ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱴ ᱯᱮᱯᱟᱨ ᱞᱤᱠ ᱡᱟᱦᱟᱸ ᱜᱷᱚᱴᱚᱱᱟ ᱱᱤᱛᱚᱜ ᱟᱹᱰᱤ ᱢᱟᱨᱟᱝ ᱨᱩᱯᱮ ᱦᱟᱛᱟᱣ ᱠᱟᱜᱼᱟᱭ, ᱫᱤᱞᱞᱤ ᱡᱚᱱᱛᱚᱨ ᱢᱚᱱᱛᱚᱨ ᱨᱮ ᱡᱟᱦᱟᱸ ᱯᱨᱚᱴᱮᱥᱴ ᱪᱟᱞᱟᱜ ᱠᱟᱱᱟ, ᱛᱚ ᱱᱚᱜᱼᱚ ᱱᱚᱣᱟ ᱠᱚ ᱜᱷᱚᱴᱚᱱᱟ ᱠᱚ ᱧᱮᱞ ᱠᱟᱛᱮ ᱢᱤᱫᱴᱟᱝ ᱮᱢᱯᱤ, ᱟᱵᱚ ᱩᱲᱤᱥᱥᱟ ᱨᱤᱱᱤᱡ, ᱵᱟᱞᱮᱥᱚᱨ ᱰᱤᱥᱴᱨᱤᱠᱴ ᱨᱤᱱᱤᱡ ᱮᱢᱯᱤ, ᱱᱚᱣᱟ ᱪᱮᱛᱟᱱ ᱨᱮ ᱢᱤᱫᱴᱟᱝ ᱥᱴᱮᱴᱢᱮᱱᱴ ᱮ ᱮᱢ ᱠᱟᱜᱼᱟᱭ᱾ ᱚᱱᱟ ᱥᱴᱮᱴᱢᱮᱱᱴ ᱠᱟᱹᱴᱤᱡ ᱵᱚᱱ ᱟᱸᱡᱚᱢᱟ᱾ ଗୋଟେ ସାମାନ୍ୟ ତ୍ରୁଟି ପାଇଁ, ଗୋଟେ ସାମାନ୍ୟ ତ୍ରୁଟି ପାଇଁ ଜଣକୁ ଇସ୍ତଫା ଦେବା ପାଇଁ ବାଧ୍ୟ କରିବା ଗୋଟେ ହାସ୍ୟାସ୍ପଦ ଘଟଣା। ଇସ୍ତଫା ଦେଲେ କ'ଣ ସମସ୍ୟାର ସମାଧାନ ହେବ? ᱟᱸᱡᱚᱢ ᱠᱮᱫ ᱛᱟᱵᱚᱱᱟᱯᱮ, ᱱᱤᱴ ᱯᱮᱯᱟᱨ ᱞᱤᱠ ᱫᱚ ᱱᱩᱭ ᱮᱢᱯᱤ ᱫᱚ ᱥᱟᱢᱟᱱᱱᱚ ᱛᱨᱩᱴᱤ ᱞᱟᱹᱭᱮᱜᱼᱟ, ᱢᱮᱱᱫᱚ ᱱᱚᱣᱟ ᱠᱟᱹᱴᱤᱡ ᱠᱟᱹᱴᱤᱡ ᱵᱷᱩᱞ ᱵᱟᱠᱷᱨᱟ ᱢᱤᱫᱴᱟᱝ ᱮᱡᱩᱠᱮᱥᱚᱱ ᱢᱤᱱᱤᱥᱴᱟᱨ ᱨᱤᱡᱟᱭᱤᱱ ᱮ ᱮᱢᱟᱭ᱾ ᱠᱟᱹᱴᱤᱡ ᱠᱟᱹᱴᱤᱡ ᱵᱷᱩᱞ ᱮ ᱞᱟᱹᱭᱮᱜᱼᱟᱭ, ᱥᱟᱢᱟᱱᱱᱚ ᱛᱨᱩᱴᱤ᱾ ᱚᱠᱟ ᱞᱮᱠᱟᱱ ᱢᱮᱱᱴᱟᱞᱤᱴᱤ ᱵᱷᱟᱹᱵᱤ ᱛᱟᱵᱚᱱ ᱯᱮ᱾ ᱢᱟᱱᱮ ᱱᱩᱠᱩ ᱮᱢᱯᱤ ᱮᱢᱮᱞᱮ ᱠᱚᱣᱟᱜ ᱢᱮᱱᱴᱟᱞᱤᱴᱤ ᱧᱮᱞ ᱛᱟᱵᱚᱱ ᱯᱮ᱾ ᱱᱩᱱ ᱢᱟᱨᱟᱝ ᱜᱷᱚᱴᱚᱱᱟ, ᱠᱟᱹᱴᱤᱡ ᱠᱟᱹᱴᱤᱡ 17 ᱞᱳᱠ ᱜᱤᱫᱽᱨᱟᱹ ᱠᱚ ᱜᱚᱡ ᱮᱱᱟ, ᱚᱱᱟ ᱫᱚ ᱦᱩᱰᱤᱧ ᱦᱩᱰᱤᱧ ᱵᱷᱩᱞ ᱮ ᱞᱟᱹᱭᱮᱜᱼᱟᱭ, ᱥᱟᱢᱟᱱᱱᱚ ᱛᱨᱩᱴᱤ ᱞᱟᱹᱭᱮᱜᱼᱟᱭ᱾ ᱢᱟᱱᱮ 22 ᱞᱟᱠᱷ ᱜᱤᱫᱽᱨᱟᱹ ᱱᱚᱣᱟ ᱱᱤᱴ ᱮᱠᱡᱟᱢ ᱠᱚ ᱮᱢ ᱞᱮᱜᱼᱟ, ᱢᱟᱱᱮ ᱯᱮᱯᱟᱨ ᱞᱤᱠ ᱮᱱᱟ᱾ ᱵᱷᱟᱹᱵᱤ ᱛᱟᱵᱚᱱ ᱯᱮ, ᱱᱚᱣᱟ ᱫᱚ ᱥᱟᱢᱟᱱᱱᱚ ᱛᱨᱩᱴᱤ ᱞᱟᱹᱭ᱾ 22 ᱞᱟᱠᱷ ᱜᱤᱫᱽᱨᱟᱹ ᱠᱮᱨᱤᱭᱚᱨ ᱵᱚᱨᱵᱟᱫᱚᱜ ᱠᱟᱱᱟ, ᱱᱚᱣᱟ ᱫᱚ ᱥᱟᱢᱟᱱᱱᱚ ᱛᱨᱩᱴᱤ᱾ 17 ᱞᱳᱠ ᱜᱤᱫᱽᱨᱟᱹ ᱠᱚ ᱜᱚᱡ ᱮᱱᱟ, ᱥᱟᱢᱟᱱᱱᱚ ᱛᱨᱩᱴᱤ᱾ ᱢᱟᱱᱮ ᱵᱷᱟᱹᱵᱤ ᱛᱟᱵᱚᱱ ᱯᱮ ᱚᱠᱟ ᱞᱮᱠᱟᱱ ᱢᱮᱱᱴᱟᱞᱤᱴᱤ ᱱᱩᱭ ᱮᱢᱯᱤ ᱟᱜ᱾ ᱚᱱᱟ ᱠᱷᱟᱹᱛᱤᱨ ᱠᱚ ᱞᱟᱹᱭᱟ, ᱚᱞ ᱯᱟᱲᱦᱟᱣ ᱠᱚᱜ ᱠᱷᱟᱱ ᱫᱚᱢ, ᱚᱞ ᱯᱟᱲᱦᱟᱣ ᱵᱟᱨᱮᱛᱮ ᱠᱤᱪᱷᱤ ᱱᱚᱞᱮᱡᱽ ᱛᱟᱦᱮᱸ ᱠᱚᱜᱼᱟ, ᱟᱨ ᱵᱟᱠᱷᱟᱡ ᱫᱚ ᱡᱩᱫᱤ ᱟᱢᱟᱜ ᱴᱷᱤᱠ ᱮᱡᱽ ᱨᱮ ᱟᱢ ᱡᱩᱫᱤ ᱱᱚᱣᱟ ᱠᱚ ᱵᱤᱥᱚᱭᱮᱢ ᱛᱚᱨᱡᱚᱢᱟᱭᱟ, ᱛᱚᱵᱮ ᱦᱚᱸ ᱢᱤᱫ ᱥᱮᱱᱛᱮ ᱴᱷᱤᱠ ᱜᱮᱭᱟ᱾ ᱱᱩᱠᱩ ᱠᱚᱣᱟᱜ ᱮᱡᱽ ᱱᱤᱛᱚᱜ ᱮᱠᱥᱯᱟᱭᱟᱨ ᱮᱱᱟ, ᱢᱮᱱᱫᱚ 60 ᱠᱚ ᱯᱟᱨᱚᱢ ᱠᱮᱜᱼᱟ, ᱚᱠᱚᱭ ᱠᱚ 70 ᱠᱚ ᱯᱟᱨᱚᱢ ᱠᱮᱜᱼᱟ᱾ ᱢᱟᱱᱮ ᱱᱤᱛᱟᱜ ᱚᱵᱚᱥᱛᱟ ᱨᱮ ᱱᱩᱠᱩ ᱫᱚ ᱪᱮᱫ ᱠᱚ ᱪᱤᱠᱟᱹᱭᱟ? ᱨᱮᱥᱴ ᱠᱚ ᱦᱟᱛᱟᱣᱟ, ᱟᱨ ᱠᱤᱪᱷᱩ ᱢᱟᱱᱮ 10 ᱵᱚᱪᱷᱚᱨ ᱠᱤ 5 ᱵᱚᱪᱷᱚᱨ ᱯᱚᱨᱮ ᱱᱩᱠᱩ ᱫᱚ ᱱᱚᱣᱟ ᱫᱩᱱᱤᱭᱟᱹ ᱵᱟᱹᱜᱤ ᱠᱟᱛᱮ ᱠᱚ ᱟᱠᱚᱣᱟᱜ ᱦᱟᱱᱛᱮ ᱠᱷᱚᱱ ᱢᱟᱢᱚ ᱚᱲᱟᱜ ᱠᱚ ᱧᱤᱨ ᱡᱚᱝᱟᱜᱼᱟ, ᱪᱮᱛᱟᱱ ᱫᱤᱥᱚᱢ ᱡᱚᱞᱢᱩᱞᱤ᱾ ᱛᱚ ᱦᱟᱱᱛᱮ ᱡᱩᱫᱤ ᱠᱚ ᱧᱤᱨᱩᱜᱼᱟ, ᱦᱟᱱᱛᱮ ᱡᱩᱫᱤ ᱠᱚ ᱥᱮᱱᱚᱜᱼᱟ ᱵᱚᱸᱜᱟ ᱫᱤᱥᱚᱢ ᱛᱮ, ᱛᱚᱵᱮ ᱚᱱᱟ ᱢᱟᱲᱟᱝ ᱨᱮ ᱱᱤᱛᱚᱜ ᱫᱚ ᱠᱟᱹᱴᱤᱡ ᱛᱷᱤᱨ ᱛᱷᱟᱨ ᱠᱟᱛᱮ ᱫᱩᱲᱩᱵ ᱠᱟᱛᱮ ᱟᱨ ᱵᱟᱝ ᱜᱤᱛᱤᱡ ᱡᱤᱨᱟᱹᱣ ᱠᱟᱛᱮ ᱛᱟᱦᱮᱸ ᱫᱚᱨᱠᱟᱨ᱾ ᱱᱤᱛᱚᱜ ᱟᱢ ᱫᱤᱥᱚᱢ ᱠᱟᱛᱷᱟᱢ ᱩᱭᱦᱟᱹᱨᱟ, ᱪᱤᱠᱟᱹ ᱜᱟᱱᱚᱜᱼᱟ? ᱚᱱᱟ ᱠᱷᱟᱹᱛᱤᱨ ᱥᱟᱢᱟᱱᱱᱚ ᱛᱨᱩᱴᱤ ᱫᱚᱠᱚ ᱞᱟᱹᱭᱮᱜᱼᱟ᱾ ᱱᱤᱛ ᱡᱚ ᱭᱩᱛᱷ ᱡᱟᱦᱟᱸᱭ ᱢᱟᱱᱮ 20 ᱵᱚᱪᱷᱚᱨ, 25 ᱵᱚᱪᱷᱚᱨ, 30 ᱵᱚᱪᱷᱚᱨ, ᱱᱩᱠᱩ ᱡᱚ ᱵᱮᱠᱟᱨ ᱵᱟᱞᱟ ᱢᱮᱱᱟᱜ ᱠᱚᱣᱟ, ᱪᱟᱹᱠᱨᱤ ᱵᱟᱹᱠᱨᱤ ᱵᱟᱹᱱᱩᱜᱼᱟ, ᱚᱞ ᱯᱟᱲᱦᱟᱣ ᱠᱟᱛᱮ ᱱᱤᱝᱠᱟᱹ ᱥᱤᱥᱴᱮᱢ ᱠᱚᱨᱚᱯᱴ ᱢᱮᱱᱛᱮ ᱠᱚ ᱴᱷᱤᱠᱟᱹ ᱪᱟᱵᱟ ᱠᱮᱜᱼᱟ᱾ ᱚᱞ ᱯᱟᱲᱦᱟᱣ ᱦᱚᱲ ᱫᱚ ᱡᱚᱛᱚ ᱥᱤᱥᱴᱮᱢ ᱠᱚᱨᱚᱯᱴ ᱜᱮᱭᱟ ᱢᱮᱱᱛᱮ ᱠᱚ ᱴᱷᱤᱠᱟᱹ ᱪᱟᱵᱟ ᱠᱮᱜᱼᱟ᱾ ᱛᱟᱯᱚᱨᱮ ᱡᱟᱦᱟᱸ ᱛᱤᱱᱟᱹᱜ ᱦᱚᱲ ᱢᱟᱱᱮ ᱱᱚᱣᱟ ᱮᱜᱮᱱᱥᱴ ᱛᱮᱠᱚ ᱞᱟᱹᱭᱮᱜᱼᱟ, ᱡᱟᱦᱟᱸᱭ ᱦᱚᱲ ᱠᱚ ᱞᱟᱹᱭᱮᱜᱼᱟ ᱠᱚ ᱵᱟᱝᱟ ᱱᱩᱠᱩ ᱡᱮ ᱥᱴᱩᱰᱮᱱᱴ ᱠᱚ ᱯᱨᱚᱴᱮᱥᱴ ᱮᱜᱼᱟ ᱱᱚᱣᱟ ᱫᱚ ᱵᱷᱩᱞ ᱜᱮᱭᱟ, ᱡᱟᱦᱟᱸᱭ ᱠᱚᱠᱚ ᱞᱟᱹᱭᱮᱜᱼᱟ, ᱡᱟᱦᱟᱸᱭ ᱠᱚ ᱚᱱᱫᱷᱚ ᱵᱷᱚᱠᱛᱚ ᱵᱚᱱ ᱢᱮᱛᱟ ᱠᱚ ᱠᱟᱱᱟ, ᱩᱱᱠᱩ ᱫᱚ ᱮᱠᱪᱩᱭᱮᱞᱤ ᱩᱱᱠᱩ ᱫᱚ ᱮᱡᱩᱠᱮᱥᱚᱱ ᱥᱟᱞᱟᱜ ᱫᱚ ᱪᱮᱫ ᱦᱚᱸ ᱞᱮᱱᱫᱮᱱ ᱵᱟᱹᱱᱩᱜ ᱛᱟᱠᱚᱣᱟ᱾ ᱟᱠᱚᱨᱮᱱ ᱜᱤᱫᱽᱨᱟᱹ ᱢᱟᱱᱮ ᱯᱟᱲᱦᱟᱣᱮᱱ ᱠᱚ ᱵᱟᱠᱚ ᱯᱟᱲᱦᱟᱣᱮᱱ ᱠᱚ, ᱩᱱᱠᱩ ᱫᱚ ᱯᱷᱤᱠᱥ ᱠᱟᱜᱼᱟ ᱠᱚ ᱢᱟᱭᱤᱱᱰ ᱨᱮ, ᱟᱵᱚᱨᱮᱱ ᱜᱤᱫᱽᱨᱟᱹ ᱫᱚ ᱦᱟᱸᱜ ᱱᱮᱛᱟ ᱢᱚᱱᱛᱨᱤ ᱠᱚ ᱵᱮᱱᱟᱜᱼᱟ᱾ ᱩᱱᱠᱩ ᱫᱚᱠᱚ ᱯᱷᱤᱠᱥ ᱦᱩᱭ ᱠᱟᱜᱼᱟ᱾ ᱚᱱᱟ ᱠᱷᱟᱹᱛᱤᱨ ᱱᱚᱣᱟ ᱚᱞ ᱯᱟᱲᱦᱟᱣ ᱥᱟᱞᱟᱜ ᱟᱠᱚᱣᱟᱜ ᱫᱚ ᱪᱮᱫ ᱦᱚᱸ ᱢᱚᱛᱞᱚᱵ ᱵᱟᱹᱱᱩᱜᱼᱟ᱾ ᱢᱚᱛᱞᱚᱵ ᱫᱚ ᱚᱠᱚᱭᱟᱜ ᱢᱮᱱᱟᱜᱼᱟ? ᱢᱚᱛᱞᱚᱵ ᱫᱚ ᱟᱢ ᱟᱫᱢᱤᱭᱟᱜ ᱢᱮᱱᱟᱜᱼᱟ᱾ ᱡᱟᱦᱟᱸᱭ ᱚᱞ ᱯᱟᱲᱦᱟᱣ ᱞᱮᱠᱷᱟᱱ ᱱᱟᱥᱮᱱᱟᱜ ᱨᱳᱡᱽᱜᱟᱨᱮ ᱧᱟᱢᱟᱭ, ᱢᱤᱫᱴᱟᱝ ᱠᱩᱠᱢᱩᱭ ᱧᱮᱞ ᱫᱟᱲᱮᱭᱟᱜᱼᱟᱭ, ᱢᱤᱫᱴᱟᱝ ᱡᱟᱦᱟᱱᱟᱜ ᱜᱮ ᱥᱚᱨᱠᱟᱨ ᱪᱟᱹᱠᱨᱤ ᱧᱟᱢᱟᱭ, ᱛᱚ ᱩᱱᱠᱩ ᱵᱟᱠᱷᱨᱟ ᱚᱥᱩᱵᱤᱫᱷᱟ ᱫᱚ ᱦᱩᱭᱩᱜ ᱠᱟᱱᱟ᱾ ᱚᱱᱟ ᱠᱷᱟᱹᱛᱤᱨ ᱡᱟᱦᱟᱸ ᱥᱤᱥᱴᱮᱢ ᱠᱚᱨᱚᱯᱴ ᱜᱮᱭᱟ, ᱡᱟᱦᱟᱸ ᱥᱤᱥᱴᱮᱢ ᱨᱮ ᱮᱡᱩᱠᱮᱥᱚᱱ ᱱᱚᱜᱼᱚᱭ ᱱᱚᱝᱠᱟ ᱢᱟᱱᱮ ᱯᱮᱯᱟᱨ ᱠᱚ ᱞᱤᱠ ᱮᱱᱟ, ᱚᱱᱟ ᱮᱜᱮᱱᱥᱴ ᱛᱮ ᱡᱚᱠᱷᱚᱱ ᱥᱴᱩᱰᱮᱱᱴ ᱠᱚ ᱨᱚᱲᱮᱜᱼᱟ, ᱤᱱᱟᱹ ᱚᱠᱛᱚ ᱨᱮ ᱱᱩᱠᱩ ᱫᱚᱠᱚ ᱞᱟᱹᱭᱮᱜᱼᱟ ᱡᱮ ᱥᱟᱢᱟᱱᱱᱚ ᱜᱷᱚᱴᱚᱱᱟ ᱱᱚᱣᱟ ᱠᱚᱫᱚ, ᱦᱚᱲ ᱜᱚᱡ ᱦᱚᱸ ᱥᱟᱢᱟᱱᱱᱚ᱾ ᱡᱩᱫᱤ ᱱᱚᱰᱮ ᱯᱮᱯᱟᱨ ᱵᱟᱝ ᱞᱤᱠ ᱠᱚᱜᱼᱟ, ᱱᱩᱠᱩ ᱜᱤᱫᱽᱨᱟᱹ ᱪᱮᱫ ᱠᱷᱟᱹᱛᱤᱨ ᱠᱚ ᱜᱚᱡ ᱠᱚᱜᱼᱟ? 17 ᱜᱤᱫᱽᱨᱟᱹ ᱡᱟᱦᱟᱸᱭ ᱠᱚ ᱜᱚᱡ ᱮᱱᱟ, ᱠᱟᱨᱚᱱ ᱫᱚ ᱦᱩᱭᱩᱜ ᱠᱟᱱᱟ, ᱧᱮᱞ ᱛᱟᱵᱚᱱ ᱯᱮ, ᱢᱤᱫ ᱦᱚᱲ ᱡᱩᱫᱤ ᱥᱟᱹᱨᱤ ᱨᱮ ᱯᱟᱲᱦᱟᱣ ᱠᱚᱜᱼᱟᱭ ᱥᱮ, ᱢᱤᱫ ᱦᱚᱲ ᱥᱟᱹᱨᱤ ᱡᱟᱦᱟᱱ ᱯᱷᱤᱞᱰ ᱨᱮᱜᱮ, ᱚᱱᱟ ᱫᱚ ᱚᱞ ᱯᱟᱲᱦᱟᱣ ᱯᱷᱤᱞᱰ ᱥᱩᱢᱩᱝ ᱫᱚ ᱵᱟᱹᱧ ᱞᱟᱹᱭᱟ, ᱟᱵᱚ ᱵᱚᱱ ᱟᱸᱡᱚᱢ ᱵᱟᱲᱟ ᱠᱟᱜ ᱜᱮᱭᱟ, ᱪᱟᱹᱥᱤ ᱦᱚᱸ ᱟᱹᱰᱤ ᱜᱟᱱ ᱠᱚ ᱜᱩᱡᱩᱜ ᱜᱮᱭᱟ᱾ ᱡᱚᱠᱷᱚᱱ ᱪᱟᱥ ᱠᱟᱜ ᱟᱢ, ᱦᱟᱡᱟᱨ ᱦᱟᱡᱟᱨ ᱴᱟᱠᱟ ᱠᱷᱚᱨᱪᱚ ᱟᱛᱮ, ᱯᱩᱨᱟᱹ ᱛᱤᱱ ᱪᱚᱨᱚᱠ ᱡᱚᱛᱚᱱ ᱟᱛᱮ ᱦᱩᱲᱩ ᱫᱟᱨᱮ ᱠᱚᱢ ᱦᱟᱨᱟ ᱠᱟᱜᱼᱟ, ᱤᱱᱟᱹ ᱛᱟᱭᱚᱢ ᱴᱟᱴᱠᱟ ᱜᱮ ᱦᱚᱭ ᱵᱟᱹᱨᱰᱩ ᱦᱤᱡᱩᱜᱼᱟ᱾ ᱚᱠᱴᱳᱵᱚᱨ ᱱᱚᱵᱷᱮᱢᱵᱚᱨ ᱢᱟᱥ ᱨᱮᱢᱟ ᱦᱚᱭ ᱵᱟᱹᱨᱰᱩ ᱦᱤᱡᱩᱜ ᱜᱮᱭᱟ᱾ ᱤᱱᱟᱹ ᱚᱠᱛᱚ ᱨᱮ ᱵᱟᱱ ᱜᱟᱰᱟ ᱫᱟᱜ ᱠᱚ ᱦᱤᱡᱩᱜᱼᱟ᱾ ᱩᱱ ᱡᱚᱠᱷᱟ ᱡᱩᱫᱤ ᱚᱱᱟ ᱵᱟᱛᱭᱟ ᱠᱚᱛᱮ ᱚᱱᱟ ᱠᱚᱭ ᱩᱱᱩᱢ ᱤᱫᱤᱭᱟᱭ, ᱵᱟᱠᱷᱟᱡ ᱚᱱᱟ ᱱᱚᱥᱴᱚᱜᱼᱟ ᱡᱩᱫᱤ, ᱛᱚᱵᱮᱢ ᱨᱟᱜᱟ ᱥᱮ ᱵᱟᱝᱟ? ᱜᱩᱡᱩᱜ ᱥᱟᱱᱟᱢᱟ ᱥᱮ ᱵᱟᱝᱟ? ᱚᱱᱟ ᱠᱷᱟᱹᱛᱤᱨ ᱠᱚ ᱜᱩᱡᱩᱜᱼᱟ᱾ ᱟᱪᱪᱷᱟ, ᱯᱩᱨᱟᱹ ᱵᱤᱞᱤ ᱪᱟᱵᱟ ᱠᱚᱜᱼᱟ, ᱡᱷᱚᱛᱚᱱᱟᱜ ᱪᱤᱠᱟᱹ ᱠᱚᱜᱼᱟ᱾ ᱤᱱᱟᱹ ᱚᱠᱛᱚ ᱨᱮ ᱦᱟᱹᱛᱤ ᱠᱚᱠᱚ ᱦᱤᱡᱩᱜ ᱛᱮ ᱡᱷᱚᱛᱚ ᱠᱚ ᱡᱚᱢ ᱪᱟᱵᱟ ᱜᱚᱫ ᱠᱟᱜ ᱛᱟᱢᱟ᱾ ᱨᱟᱜᱟᱢ ᱥᱮ ᱵᱟᱝᱟ? ᱜᱩᱡᱩᱜ ᱟᱢ᱾ ᱟᱪᱪᱷᱟ, ᱚᱱᱠᱟ ᱜᱮ ᱢᱤᱢᱤᱫᱴᱟᱝ ᱚᱠᱛᱚ ᱢᱚᱨᱩᱰᱤ ᱜᱤᱰᱤ ᱜᱮᱭᱟᱭ, ᱫᱟᱜ ᱵᱟᱹᱱᱩᱜ, ᱪᱮᱫ ᱵᱟᱹᱱᱩᱜ, ᱨᱚᱦᱚᱲ ᱪᱟᱵᱟᱜᱼᱟ᱾ ᱤᱱᱟᱹ ᱚᱠᱛᱚ ᱨᱮᱦᱚᱸ ᱪᱟᱥ ᱵᱟᱝ ᱦᱩᱭᱩᱜᱼᱟ᱾ ᱦᱟᱡᱟᱨ ᱦᱟᱡᱟᱨ ᱴᱟᱠᱟᱢ ᱠᱷᱚᱨᱪᱚ ᱠᱟᱜᱼᱟ, 50,000, 1 ᱞᱟᱠᱷ, ᱟᱨᱦᱚᱸ ᱞᱳᱱ ᱠᱟᱛᱮ ᱦᱚᱸᱠᱚ ᱪᱟᱥ ᱜᱮᱭᱟ᱾ ᱛᱚᱵᱮ ᱩᱱ ᱡᱚᱠᱷᱟ ᱪᱮᱫ ᱮᱢ ᱪᱤᱠᱟᱹᱭᱟ? ᱜᱩᱡᱩᱜ ᱟᱢ ᱥᱮ ᱵᱟᱝ? ᱱᱤᱦᱟᱹᱛᱤᱢ ᱜᱩᱡᱩᱜᱼᱟ᱾ ᱛᱚ ᱡᱷᱚᱛᱚ ᱯᱷᱤᱞᱰ ᱨᱮᱜᱮ ᱱᱚᱣᱟ ᱫᱚ ᱜᱷᱚᱴᱱᱟ, ᱢᱟᱱᱮ ᱱᱚᱝᱠᱟᱱ ᱜᱷᱚᱴᱱᱟ ᱫᱚ ᱧᱮᱞᱚᱜᱚᱜ ᱠᱟᱱᱟ᱾ ᱫᱚᱠᱟᱱ ᱵᱟᱡᱟᱨ ᱦᱩᱭᱮᱱ, ᱵᱮᱯᱟᱨ ᱴᱮᱯᱟᱨ ᱦᱩᱭᱮᱱ, ᱯᱩᱭᱥᱟᱹ ᱯᱚᱛᱨᱚᱢ ᱤᱱᱵᱷᱮᱥᱴ ᱠᱟᱜᱼᱟ, ᱚᱱᱟ ᱦᱤᱥᱟᱹᱵ ᱛᱮ ᱡᱩᱫᱤ ᱟᱢ ᱚᱱᱟ ᱨᱮᱱᱟᱜ ᱯᱨᱚᱯᱷᱤᱴ ᱵᱟᱢ ᱧᱟᱢᱟ, ᱞᱚᱥᱚᱜ ᱟᱢ, ᱡᱩᱫᱤ ᱡᱷᱚᱛᱚ ᱡᱩᱫᱤᱢ ᱞᱚᱥ ᱪᱟᱵᱟᱜᱼᱟ, ᱯᱩᱨᱟᱹ ᱜᱚᱡ ᱥᱟᱱᱟᱢᱟ᱾ ᱛᱚ ᱥᱴᱩᱰᱮᱱᱴ ᱠᱚ ᱚᱞ ᱯᱟᱲᱦᱟᱣ ᱟᱠᱟᱱᱟ ᱠᱚ, ᱢᱟᱱᱮ ᱫᱤᱱᱚ ᱨᱟᱛᱤ ᱥᱤᱧ ᱧᱤᱫᱟᱹ ᱯᱩᱨᱟᱹ ᱠᱚ ᱯᱚᱨᱤᱥᱨᱚᱢ ᱠᱟᱜᱼᱟ᱾ ᱯᱚᱨᱤᱥᱨᱚᱢ ᱠᱟᱛᱮ ᱢᱤᱫᱴᱟᱝ ᱮᱠᱡᱟᱢ ᱠᱨᱟᱠ ᱵᱟᱠᱷᱨᱟ ᱠᱚ ᱪᱷᱩᱴᱟᱹᱣ ᱟᱠᱟᱱᱟ᱾ ᱚᱱᱟᱧ ᱠᱨᱟᱠ ᱞᱮᱠᱷᱟᱱ ᱚᱠᱚᱭ ᱰᱚᱠᱴᱚᱨ ᱮ ᱵᱮᱱᱟᱜ ᱟᱭ, ᱚᱠᱚᱭ ᱤᱧᱡᱤᱱᱤᱭᱟᱨ ᱮ ᱵᱮᱱᱟᱜ ᱟᱭ, ᱚᱠᱚᱭ ᱪᱮᱫ ᱠᱚᱭ ᱵᱮᱱᱟᱜ ᱟᱭ, ᱞᱚᱭᱟᱨ ᱮ ᱵᱮᱱᱟᱜ ᱟᱭ, ᱚᱠᱚᱭ ᱢᱟᱱᱮ ᱴᱤᱪᱟᱨ ᱮ ᱵᱮᱱᱟᱜ ᱟᱭ᱾ ᱛᱚ ᱫᱩᱱᱤᱭᱟᱹ ᱨᱚᱠᱚᱢ ᱠᱩᱠᱢᱩ ᱠᱚ ᱧᱮᱞ ᱠᱟᱜᱼᱟ᱾ ᱛᱚ ᱚᱱᱠᱟᱱ ᱚᱠᱛᱚ ᱨᱮ ᱡᱩᱫᱤ ᱟᱢ ᱢᱤᱫᱴᱟᱝ ᱮᱠᱡᱟᱢ ᱨᱮᱱᱟᱜ ᱯᱮᱯᱟᱨ ᱮᱢ ᱞᱤᱠ ᱮᱜᱼᱟ, ᱚᱱᱟ ᱨᱮᱱ ᱡᱟᱦᱟᱸ ᱛᱤᱱᱟᱹᱜ ᱟᱥᱯᱤᱨᱮᱱᱴ ᱠᱚ ᱛᱟᱦᱮᱱᱟ, 22 ᱞᱟᱠᱷ ᱜᱤᱫᱽᱨᱟᱹ ᱡᱟᱦᱟᱸ ᱱᱤᱴ ᱮᱠᱡᱟᱢ ᱮᱢ ᱞᱮᱜᱼᱟ ᱠᱚ, ᱤᱱᱟᱹ ᱛᱟᱭᱚᱢ ᱡᱩᱫᱤᱢ ᱟᱸᱡᱚᱢᱟ, ᱤᱧ ᱢᱟ ᱯᱟᱲᱦᱟᱣ ᱠᱟᱛᱮᱫ ᱤᱧ ᱵᱮᱱᱟᱜ ᱥᱟᱱᱟᱧ ᱠᱟᱱ ᱛᱟᱦᱮᱸᱜᱼᱟ ᱰᱟᱠᱛᱚᱨ, ᱢᱮᱱᱠᱷᱟᱱ ᱟᱨ ᱠᱤᱪᱷᱩ ᱜᱟᱱ ᱜᱤᱫᱽᱨᱟᱹ ᱫᱚ ᱩᱱᱠᱩ ᱫᱚ ᱴᱟᱠᱟ ᱢᱮᱱᱟᱜ ᱛᱟᱠᱚᱣᱟ, 2 ᱞᱟᱠᱷ 3 ᱞᱟᱠᱷ ᱠᱷᱚᱨᱪᱚ ᱠᱟᱛᱮᱫ ᱩᱱᱠᱩ ᱫᱚ ᱯᱮᱯᱟᱨ ᱠᱚ ᱠᱤᱨᱤᱧ ᱠᱮᱜᱼᱟ, ᱞᱤᱠ ᱟᱠᱟᱱᱟ ᱯᱮᱯᱟᱨ ᱢᱟ᱾ ᱤᱱᱟᱹ ᱛᱟᱭᱚᱢ ᱩᱱᱠᱩ ᱫᱚ ᱮᱠᱡᱟᱢ ᱠᱚ ᱠᱞᱤᱭᱟᱨ ᱠᱮᱜᱼᱟ᱾ ᱢᱟᱱᱮ ᱱᱚᱰᱮ ᱫᱚ ᱢᱟᱱᱮ ᱯᱮᱯᱟᱨ ᱠᱤᱨᱤᱧ ᱠᱟᱛᱮᱫ ᱡᱟᱦᱟᱸᱭ ᱴᱷᱮᱱ ᱴᱟᱠᱟ ᱯᱚᱭᱥᱟ ᱦᱮᱱᱟᱜ ᱩᱱᱤ ᱦᱚᱸ ᱰᱟᱠᱛᱚᱨᱮ ᱵᱮᱱᱟᱜ ᱠᱟᱱᱟᱭ, ᱟᱨ ᱡᱟᱦᱟᱸᱭ ᱯᱚᱨᱤᱥᱨᱚᱢ ᱠᱟᱜᱼᱟᱭ ᱩᱱᱤ ᱫᱚ ᱪᱮᱫ ᱦᱚᱸ ᱵᱟᱝ᱾ ᱚᱱᱟ ᱠᱷᱟᱹᱛᱤᱨ ᱰᱤᱯᱨᱮᱥᱚᱱ ᱨᱮᱢ ᱦᱤᱡᱩᱜᱼᱟ ᱟᱨ ᱜᱩᱡᱩᱜ ᱥᱟᱱᱟᱢ ᱜᱮᱭᱟ᱾ ᱟᱨ ᱱᱚᱝᱠᱟᱱ ᱚᱠᱛᱚ ᱨᱮ ᱜᱚᱡ ᱛᱟᱭᱚᱢ ᱟᱭᱳ ᱵᱟᱵᱟᱣᱟᱜ ᱪᱮᱫ ᱦᱩᱭᱩᱜ ᱠᱟᱱᱟ ᱵᱚᱱ ᱴᱷᱤᱠᱟᱹ ᱫᱟᱲᱮᱭᱟᱜ ᱠᱟᱱᱟ᱾ ᱜᱤᱫᱽᱨᱟᱹ ᱢᱤᱫᱴᱟᱝ ᱠᱩᱠᱢᱩᱭ ᱧᱮᱞ ᱠᱟᱜᱼᱟᱭ, ᱚᱲᱟᱜ ᱨᱮ ᱢᱤᱫᱴᱟᱝ ᱜᱮ ᱦᱚᱯᱚᱱᱮ ᱛᱟᱦᱮᱸ ᱠᱚᱜᱼᱟᱭ, ᱟᱢ ᱡᱩᱫᱤ ᱩᱱᱤ ᱢᱮᱫ ᱢᱟᱲᱟᱝ ᱨᱮᱢ ᱢᱟᱱᱮᱢ ᱜᱩᱡᱩᱜ ᱮᱢ ᱧᱮᱞᱮᱭᱟ, ᱪᱮᱫ ᱞᱮᱠᱟᱢ ᱵᱩᱡᱷᱟᱹᱣᱟ? ᱚᱱᱟ ᱠᱚ ᱯᱚᱨᱤᱥᱛᱷᱤᱛᱤ ᱵᱷᱤᱛᱤᱨ ᱨᱮ ᱱᱩᱠᱩ ᱮᱢᱯᱤ ᱫᱚ ᱱᱚᱜᱼᱚ ᱱᱚᱝᱠᱟ ᱠᱚ ᱞᱟᱹᱭᱟ, ᱱᱚᱜᱼᱚ ᱱᱚᱣᱟ ᱢᱤᱫᱴᱮᱱ ᱥᱟᱢᱟᱱᱱᱚ ᱛᱨᱩᱴᱤ ᱵᱟᱠᱷᱨᱟ ᱢᱟᱱᱮ ᱟᱢ ᱨᱤᱡᱟᱭᱤᱱ ᱮᱢ ᱯᱮ ᱢᱮᱛᱟᱭ ᱠᱟᱱᱟ ᱫᱷᱚᱨᱢᱮᱱᱫᱨᱚ ᱯᱨᱚᱫᱷᱟᱱ᱾ ᱚᱠᱟ ᱞᱮᱠᱟᱱ ᱢᱮᱱᱴᱟᱞᱤᱴᱤ ᱱᱚᱰᱮ ᱠᱷᱚᱡ ᱴᱷᱤᱠᱟᱹᱭ ᱛᱟᱵᱚᱱ ᱯᱮ᱾ ᱭᱟ ᱫᱷᱚᱨᱢᱮᱱᱫᱨᱚ ᱯᱨᱚᱫᱷᱟᱱᱤᱡ ᱦᱚᱯᱚᱱ ᱮᱨᱟ ᱢᱟ ᱦᱟᱱᱤ ᱵᱤᱫᱮᱥ ᱨᱮ, ᱵᱤᱫᱮᱥ ᱠᱚᱞᱮᱡᱽ ᱨᱮ ᱦᱟᱸᱰᱮ ᱩᱱᱤ ᱢᱟᱭ ᱯᱟᱲᱦᱟᱜ ᱠᱟᱱᱟᱭ᱾ ᱟᱡ ᱵᱟᱵᱟ ᱱᱚᱰᱮ ᱢᱟᱱᱮ ᱮᱡᱩᱠᱮᱥᱚᱱ ᱢᱤᱱᱤᱥᱴᱟᱨ ᱦᱩᱭ ᱛᱩᱞᱩᱡ ᱮᱡᱩᱠᱮᱥᱚᱱ ᱥᱤᱥᱴᱮᱢ ᱪᱮᱛᱟᱱ ᱨᱮ ᱟᱡᱤᱡ ᱦᱚᱯᱚᱱ ᱮᱨᱟᱣᱟᱜ ᱵᱷᱚᱨᱚᱥᱟ ᱵᱟᱹᱱᱩᱜᱼᱟ᱾ ᱚᱱᱟ ᱠᱷᱟᱹᱛᱤᱨ ᱵᱟᱦᱨᱮ ᱫᱤᱥᱚᱢᱮ ᱵᱷᱮᱡᱟ ᱠᱟᱫᱮᱭᱟ ᱚᱞ ᱯᱟᱲᱦᱟᱣ᱾ ᱩᱱᱤ ᱦᱚᱸᱭ ᱵᱟᱰᱟᱭᱟ ᱮᱡᱩᱠᱮᱥᱚᱱ ᱥᱤᱥᱴᱮᱢ ᱵᱷᱟᱨᱚᱛ ᱫᱤᱥᱚᱢ ᱨᱮ ᱴᱷᱤᱠ ᱵᱟᱹᱱᱩᱜᱼᱟ᱾ ᱦᱟᱱᱛᱮ ᱜᱮ ᱪᱟᱞᱟᱜ ᱢᱮ ᱟᱢ ᱫᱚ᱾ ᱱᱚᱰᱮ ᱪᱮᱫ ᱤᱭᱩᱱᱤᱵᱷᱟᱨᱥᱤᱴᱤ ᱵᱟᱹᱱᱩᱜᱼᱟ? ᱥᱮ ᱱᱚᱰᱮ ᱢᱟᱨᱟᱝ ᱢᱟᱨᱟᱝ ᱢᱟᱱᱮ ᱚᱞᱚᱜ ᱵᱟᱠᱷᱨᱟ ᱡᱟᱭᱜᱟ ᱵᱟᱹᱱᱩᱜ ᱠᱟᱜᱼᱟ? ᱢᱮᱱᱟᱜ ᱠᱟᱜᱼᱟ ᱱᱚᱰᱮ, ᱢᱮᱱᱠᱷᱟᱱ ᱵᱷᱚᱨᱚᱥᱟ ᱵᱟᱹᱱᱩᱜᱼᱟ᱾ ᱱᱚᱰᱮ ᱯᱟᱲᱦᱟᱣ ᱠᱟᱛᱮ ᱪᱮᱫ ᱮᱢ ᱪᱤᱠᱟᱹᱭᱟ? ᱯᱷᱚᱨᱮᱱ ᱨᱮ ᱯᱟᱲᱦᱟᱜ ᱢᱮ᱾ ᱩᱱᱤ ᱜᱤᱫᱽᱨᱟᱹ ᱫᱚ ᱯᱷᱚᱨᱮᱱ ᱨᱮ, ᱟᱨ ᱦᱟᱸᱰᱮ ᱫᱚ ᱟᱯᱱᱟᱨ ᱨᱮᱢ ᱦᱚᱨᱚᱵᱚᱨᱚᱜᱼᱟ᱾ ᱟᱨ ᱛᱮᱦᱮᱧ ᱡᱩᱫᱤ ᱱᱚᱣᱟ ᱟᱣᱟᱡᱽ ᱵᱟᱵᱚᱱ ᱨᱟᱠᱟᱵᱮᱜᱼᱟ ᱥᱮ, ᱟᱵᱚᱣᱟᱜ ᱠᱮᱨᱤᱭᱟᱨ ᱠᱚ ᱡᱟᱦᱟᱸ ᱜᱮ ᱡᱟᱦᱟᱸ ᱞᱮᱠᱟ ᱟᱠᱟᱱᱟ, ᱢᱮᱱᱠᱷᱟᱱ ᱟᱵᱚ ᱞᱟᱛᱟᱨ ᱨᱮ ᱡᱟᱦᱟᱸᱭ ᱯᱤᱲᱦᱤ ᱢᱮᱱᱟᱜ ᱠᱚᱣᱟ, ᱟᱵᱚᱨᱮᱱ ᱜᱤᱫᱽᱨᱟᱹ ᱯᱤᱫᱽᱨᱟᱹ ᱵᱟᱠᱷᱟᱡ ᱫᱚ ᱟᱵᱚ ᱞᱟᱛᱟᱨ ᱯᱤᱲᱦᱤ, ᱡᱮᱱᱡᱤ ᱠᱚ, ᱱᱩᱠᱩ ᱠᱚᱣᱟᱜ ᱚᱵᱚᱥᱛᱷᱟ ᱫᱚ ᱯᱩᱨᱟᱹ ᱠᱷᱟᱨᱟᱯ, ᱯᱩᱨᱟᱹ ᱵᱚᱨᱵᱟᱫ᱾ ᱡᱩᱫᱤ ᱱᱤᱛ ᱟᱣᱟᱡᱽ ᱵᱟᱵᱚᱱ ᱨᱟᱠᱟᱵᱟ, ᱱᱤᱛ ᱡᱩᱫᱤ ᱱᱚᱝᱠᱟᱱ ᱠᱚᱨᱟᱯᱴ ᱥᱤᱥᱴᱮᱢ ᱮᱜᱮᱱᱥᱴ ᱛᱮ ᱡᱩᱫᱤ ᱵᱟᱵᱚᱱ ᱨᱚᱲᱟ᱾ ᱚᱱᱟ ᱠᱷᱟᱹᱛᱤᱨ ᱨᱚᱲ ᱫᱚᱨᱠᱟᱨ, ᱫᱷᱚᱨᱢᱮᱱᱫᱨᱚ ᱯᱨᱚᱫᱷᱟᱱ ᱨᱤᱡᱟᱭᱤᱱ ᱫᱚᱨᱠᱟᱨ᱾ ᱟᱨ ᱱᱩᱭ ᱡᱮ ᱮᱢᱯᱤ ᱡᱟᱦᱟᱸᱭ ᱞᱟᱹᱭᱮᱜᱼᱟᱭ ᱥᱟᱢᱟᱱᱱᱚ ᱛᱨᱩᱴᱤ, ᱱᱩᱭ ᱫᱚ ᱥᱟᱢᱱᱟ ᱠᱚᱨᱮ ᱧᱟᱢᱚᱜ ᱠᱷᱟᱱ ᱫᱚ ᱴᱷᱟᱭ ᱴᱷᱟᱭ ᱛᱷᱟᱯᱟᱭ ᱢᱮ᱾ ᱵᱚᱭᱚᱥ ᱢᱮᱱᱟᱜ ᱛᱟᱢᱟ ᱱᱚᱣᱟ ᱠᱚ ᱨᱚᱲ ᱵᱟᱠᱷᱨᱟ? ᱜᱤᱛᱤᱡ ᱡᱚᱝᱟᱜ ᱢᱮ, ᱨᱮᱥᱴ ᱦᱟᱛᱟᱣ ᱢᱮ᱾ ᱟᱢᱮᱢ ᱵᱟᱲᱟᱭᱟ ᱡᱮᱱᱡᱤᱭᱟᱜ ᱢᱟᱱᱮ ᱯᱷᱤᱞᱤᱝᱥ ᱮᱢ ᱵᱟᱲᱟᱭᱟ? ᱚᱞ ᱯᱟᱲᱦᱟᱣ ᱛᱤᱱᱟᱹᱜ ᱞᱮᱵᱚᱨ ᱠᱟᱛᱮ ᱪᱮᱫ ᱠᱚ ᱪᱤᱠᱟᱹ ᱠᱟᱜᱼᱟ? ᱢᱟᱱᱮ ᱞᱟᱥᱴ ᱨᱮ ᱯᱮᱯᱟᱨ ᱞᱤᱠ ᱠᱟᱛᱮ ᱡᱮ ᱜᱩᱡᱩᱜ ᱠᱟᱱᱟ ᱠᱚ, ᱥᱟᱢᱟᱱᱱᱚ ᱜᱷᱚᱴᱚᱱᱟᱢ ᱞᱟᱹᱭᱮᱜᱼᱟ? ᱵᱟᱯᱨᱮ, ᱢᱮᱱᱴᱟᱞᱤᱴᱤ᱾ ᱱᱚᱜᱼᱚᱭ ᱱᱚᱣᱟ ᱦᱩᱭᱩᱜ ᱠᱟᱱᱟ ᱜᱷᱚᱴᱚᱱᱟ᱾ ᱱᱚᱣᱟ ᱵᱷᱤᱰᱤᱭᱳ ᱧᱮᱞ ᱠᱟᱛᱮ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱯᱮᱭᱟᱜ ᱢᱚᱛᱟᱢᱚᱛ ᱮᱢ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾